ᱱᱩᱠᱩ ᱫᱚ ᱢᱟᱞᱟᱢ ᱫᱚᱢ ᱦᱚᱲ ᱫᱚ ᱵᱟᱝ ᱠᱟᱱᱟ ᱠᱚ, ᱱᱩᱠᱩ ᱫᱚ ᱦᱩᱲᱩ ᱨᱚᱦᱚᱭ ᱦᱚᱲ᱾ ᱱᱚᱜᱼᱚᱭ ᱠᱚ ᱪᱟᱞᱟᱜ ᱠᱟᱱᱟ ᱦᱩᱲᱩ ᱨᱚᱦᱚᱭ, ᱱᱤᱛᱚᱜ ᱞᱮ ᱪᱟᱞᱟᱜ ᱠᱟᱱᱟ ᱦᱩᱲᱩ ᱨᱚᱦᱚᱭ᱾ ᱦᱟᱭ ᱜᱟᱭᱤᱥ, ᱥᱟᱱᱟᱢ ᱠᱚ ᱥᱟᱹᱜᱩᱱ ᱥᱮᱛᱟᱜ ᱡᱚᱦᱟᱨ᱾ ᱟᱨᱦᱚᱸ ᱱᱟᱣᱟ ᱵᱷᱤᱰᱤᱭᱳ ᱨᱮ ᱥᱟᱱᱟᱢ ᱠᱚᱧ ᱥᱟᱹᱜᱩᱱ ᱫᱟᱨᱟᱢᱚᱜ ᱵᱚᱱᱟ᱾ ᱛᱮᱦᱮᱧ ᱫᱚ ᱪᱚᱞᱚ ᱵᱚᱱ ᱟᱨᱦᱚᱸ ᱠᱟᱹᱢᱤ ᱵᱚᱱ ᱪᱷᱩᱴᱟᱹᱣ ᱞᱮᱱ ᱜᱮ᱾ ᱛᱚ ᱪᱚᱞᱚ ᱵᱚᱱ, ᱦᱚᱸᱜᱼᱚᱭ ᱛᱟᱵᱚᱱ ᱫᱚᱨᱭᱟ, ᱱᱚᱜᱼᱚᱭ ᱯᱩᱨᱟᱹᱧ ᱫᱮᱠᱷᱟᱣ ᱟᱵᱚᱱ ᱠᱟᱱᱟ᱾ ᱛᱮᱦᱮᱧ ᱦᱚᱸ ᱡᱟᱣ ᱫᱤᱱ ᱞᱮᱠᱟ ᱜᱮ ᱛᱮᱦᱮᱧ ᱦᱚᱸ ᱠᱟᱹᱢᱤ ᱦᱚᱸ ᱞᱮ ᱩᱰᱩᱝ ᱱᱟ᱾ ᱛᱮᱦᱮᱧ ᱫᱚ ᱴᱮᱠᱴᱟᱨ ᱛᱮᱠᱚ ᱤᱫᱤᱭᱮᱫ ᱞᱮᱭᱟ, ᱡᱷᱟᱹᱞ ᱱᱟᱠᱷᱟ ᱧᱚᱜ ᱞᱮ ᱪᱟᱞᱟᱜ ᱢᱮᱱᱛᱮ᱾ ᱛᱚ ᱱᱚᱜᱼᱚᱭ ᱯᱷᱟᱭᱱᱟᱞ ᱞᱮ ᱥᱮᱴᱮᱨ ᱱᱟ, ᱞᱮ ᱯᱷᱮᱰᱚᱜ ᱠᱟᱱᱟ ᱥᱟᱱᱟᱢ ᱦᱚᱲ᱾ ᱴᱮᱠᱴᱟᱨ ᱠᱚᱞᱮ ᱯᱷᱮᱰᱚᱜ ᱠᱟᱱᱟ ᱟᱨ ᱱᱚᱰᱮ ᱜᱮ ᱠᱟᱹᱢᱤ ᱰᱮᱨᱟ, ᱱᱚᱰᱮ ᱠᱟᱹᱢᱤ ᱞᱟᱹᱜᱤᱫ ᱠᱟᱱᱟ, ᱱᱚᱰᱮ ᱠᱷᱮᱛ ᱢᱮᱱᱟᱜ ᱛᱟᱞᱮᱭᱟ᱾ ᱱᱚᱜᱼᱚᱭ ᱥᱟᱱᱟᱢ ᱦᱚᱲ ᱠᱟᱹᱢᱤ ᱞᱮ ᱪᱷᱩᱴᱟᱹᱣ ᱠᱟᱱᱟ, ᱟᱯᱟᱱ ᱟᱹᱯᱤᱱ ᱨᱚᱦᱚᱭ ᱫᱟᱞᱮ᱾ ᱟᱨ ᱱᱚᱛᱮ ᱫᱚ ᱵᱤᱜᱷᱟᱹ ᱟᱹᱰᱤ ᱞᱟᱹᱴᱩ ᱞᱟᱹᱴᱩ, ᱢᱟᱱᱮ 40 ᱥᱚᱛᱚᱠ ᱨᱮᱭᱟᱜ ᱵᱤᱜᱷᱟᱹ ᱠᱟᱱᱟ, ᱟᱨ ᱟᱵᱚ ᱥᱮᱫ ᱢᱟ 33 ᱥᱚᱛᱚᱠ᱾ ᱛᱚ ᱚᱱᱟ ᱥᱟᱭᱤᱰ ᱨᱮᱜᱮ ᱪᱮᱫ ᱠᱚ ᱢᱮᱛᱟᱜᱼᱟ ᱱᱤᱭᱟᱹ ᱫᱚ, ᱨᱟᱢᱲᱟ ᱜᱚᱰᱟ, ᱨᱟᱢᱲᱟ ᱠᱚ ᱪᱟᱥ ᱠᱟᱜᱼᱟ᱾ ᱦᱚᱸᱜᱼᱚ ᱱᱚᱝᱠᱟ ᱱᱚᱛᱮ ᱫᱚ ᱨᱟᱢᱲᱟ ᱟᱨ ᱫᱟᱨᱮ ᱦᱚᱸ ᱠᱟᱡᱟᱠ ᱠᱚ ᱪᱟᱥᱟ᱾ ᱱᱚᱛᱮ ᱫᱚ ᱫᱟᱨᱮ ᱨᱮᱭᱟᱜ ᱯᱷᱮᱠᱴᱨᱤ, ᱠᱟᱴ ᱯᱷᱮᱠᱴᱨᱤ ᱠᱟᱡᱟᱠ ᱢᱮᱱᱟᱜᱼᱟ᱾ ᱦᱚᱸᱜᱼᱚ ᱱᱚᱝᱠᱟ᱾ ᱛᱚ ᱚᱸᱰᱮ ᱵᱷᱟᱜᱟᱣ ᱠᱟᱛᱮ ᱟᱨᱦᱚᱸ ᱞᱮ ᱫᱮᱡ ᱮᱱᱟ ᱜᱟᱹᱰᱤ ᱨᱮᱞᱮ, ᱱᱚᱜᱼᱚᱭ ᱞᱮ ᱪᱟᱞᱟᱜ ᱠᱟᱱ ᱜᱮᱭᱟ ᱜᱟᱹᱰᱤ ᱛᱮ ᱯᱟᱦᱟᱲ ᱟᱲᱮ ᱟᱲᱮ ᱛᱮ᱾ ᱱᱚᱜᱼᱚᱭ ᱯᱟᱦᱟᱲ ᱠᱟᱱᱟ ᱱᱤᱭᱟᱹ ᱫᱚ, ᱚᱱᱟ ᱟᱲᱮ ᱛᱮ ᱪᱟᱞᱟᱜ ᱠᱟᱱᱟ᱾ ᱯᱷᱟᱭᱱᱟᱞᱤ ᱢᱚᱡᱽ ᱰᱟᱦᱟᱨ ᱞᱮ ᱥᱮᱴᱮᱨ ᱠᱟᱱᱟ᱾ ᱱᱚᱜᱼᱚᱭ ᱪᱟᱞᱟᱣᱮᱫ ᱛᱟᱞᱮᱭᱟ ᱪᱟᱪᱟ᱾ ᱱᱚᱜᱼᱚ ᱱᱚᱝᱠᱟ ᱛᱤᱱ ᱢᱚᱡᱽ ᱫᱨᱤᱥᱥᱚ ᱧᱮᱞᱚᱜ ᱠᱟᱱᱟ ᱵᱚᱭᱦᱟ, ᱦᱟᱱᱮ ᱧᱮᱞ ᱯᱮ, ᱟᱹᱰᱤ ᱢᱚᱡᱽ᱾ ᱟᱨ ᱱᱚᱛᱮᱱᱟᱜ ᱯᱷᱟᱞ ᱦᱚᱸᱜᱼᱚ ᱱᱚᱝᱠᱟ, ᱟᱵᱚ ᱥᱮᱱᱟᱜ ᱯᱷᱟᱞ ᱢᱟ ᱚᱱᱠᱟ ᱵᱚᱱ ᱧᱮᱞ ᱵᱟᱲᱟ ᱠᱟᱜᱼᱟ, ᱱᱚᱛᱮᱱᱟᱜ ᱯᱷᱟᱞ ᱫᱚ ᱦᱚᱸᱜᱼᱚ ᱱᱚᱝᱠᱟ, ᱢᱟᱱᱮ ᱯᱷᱟᱥᱴ ᱴᱟᱭᱤᱢ ᱧᱮᱞ ᱦᱩᱭᱩᱜ ᱠᱟᱱᱟ ᱚᱱᱠᱟᱱᱟᱜ ᱯᱷᱟᱞ᱾ ᱡᱟᱦᱟᱸᱭ ᱥᱮᱫ ᱢᱮᱱᱟᱜ ᱠᱷᱟᱱ ᱠᱚᱢᱮᱱᱴ ᱠᱟᱛᱮ ᱵᱟᱲᱟᱭ ᱦᱚᱪᱚ ᱵᱚᱱ ᱯᱮ, ᱦᱚᱸᱜᱼᱚ ᱱᱚᱝᱠᱟ ᱱᱚᱛᱮᱱᱟᱜ ᱯᱷᱟᱞ᱾ ᱟᱨ ᱱᱚᱛᱮᱱᱟᱜ ᱫᱚ ᱜᱤᱛᱤᱞ ᱦᱟᱥᱟ ᱠᱟᱱᱟ, ᱟᱨ ᱜᱤᱛᱤᱞ ᱦᱟᱥᱟ ᱛᱮᱦᱚᱸ ᱱᱚᱜᱼᱚ ᱱᱚᱝᱠᱟᱱ ᱮᱠᱫᱚᱢ ᱠᱚ ᱞᱮᱢᱮᱧ ᱞᱮᱢᱮᱧ ᱜᱚᱫ ᱠᱟᱜ ᱠᱟᱱᱟ ᱱᱚᱛᱮ ᱫᱚ, ᱮᱠᱫᱚᱢ ᱥᱟᱹᱛᱩ ᱞᱮᱠᱟ ᱦᱟᱥᱟ ᱫᱚ᱾ ᱛᱚ ᱪᱚᱞᱚ ᱵᱚᱱ ᱟᱨᱦᱚᱸ ᱵᱚᱱ ᱪᱟᱞᱟᱣ ᱞᱮᱱ ᱜᱮ ᱰᱮᱨᱟ ᱥᱮᱫ᱾ ᱰᱮᱨᱟ ᱥᱮᱫ ᱨᱮ ᱛᱷᱚᱲᱟ ᱜᱟᱹᱪᱷᱤ ᱨᱟᱪᱟᱜ ᱢᱮᱱᱟᱜᱼᱟ, ᱜᱟᱹᱪᱷᱤ ᱨᱟᱪᱟᱜ ᱠᱟᱛᱮ ᱟᱵᱟᱨ ᱦᱟᱸᱜ ᱨᱚᱦᱚᱭ᱾ ᱪᱚᱞᱚ ᱦᱚᱸᱜᱼᱚᱭ ᱞᱮ ᱪᱟᱞᱟᱜ ᱠᱟᱱᱟ, ᱥᱟᱱᱟᱢ ᱞᱮ ᱫᱮᱡ ᱠᱟᱱᱟ᱾ ᱦᱚᱸᱜᱼᱚ ᱱᱚᱝᱠᱟ ᱱᱚᱛᱮᱱᱟᱜ ᱰᱟᱦᱟᱨ ᱫᱚ᱾ ᱯᱷᱟᱭᱱᱟᱞᱤ ᱚᱲᱟᱜ ᱛᱤᱭᱟᱹᱜ ᱠᱟᱛᱮ ᱫᱟᱠᱟ ᱠᱚ ᱨᱮᱸᱜᱮᱡ ᱠᱮᱫ ᱞᱮᱭᱟ, ᱫᱟᱠᱟ ᱨᱮᱸᱜᱮᱡ ᱠᱟᱱ ᱛᱟᱞᱮᱭᱟ᱾ ᱞᱮ ᱡᱚᱢᱟ ᱱᱤᱛᱚᱜ ᱫᱚ ᱦᱚᱸᱜᱼᱚᱭ ᱞᱟᱭᱤᱱ ᱵᱟᱲᱟᱣ ᱠᱟᱱ ᱛᱟᱞᱮᱭᱟ ᱫᱟᱠᱟ ᱟᱛᱟᱝ ᱞᱟᱹᱜᱤᱫ᱾ ᱱᱤᱭᱟᱹ ᱫᱚ ᱨᱩᱢ ᱠᱟᱱ ᱛᱟᱞᱮᱭᱟ, ᱨᱩᱢ ᱛᱟᱞᱟ ᱨᱮᱜᱮ ᱢᱟᱱᱮ ᱫᱟᱠᱟ ᱪᱮᱫ ᱞᱮᱠᱟ ᱵᱩᱡᱷᱟᱹᱜ ᱠᱟᱱᱟ᱾ ᱛᱚ ᱛᱮᱦᱮᱧᱟᱜ ᱩᱛᱩ ᱛᱟᱞᱮ ᱫᱚ ᱦᱟᱱᱮ ᱯᱮ ᱧᱮᱞ ᱧᱟᱢᱮᱫ ᱠᱟᱱ ᱜᱮᱭᱟ, ᱛᱮᱦᱮᱧ ᱫᱚ ᱟᱲᱟᱜ ᱠᱚ ᱩᱛᱩ ᱟᱠᱟᱫ ᱛᱟᱞᱮᱭᱟ᱾ ᱟᱨ ᱮᱠᱷᱚᱱᱳ ᱟᱹᱣᱨᱤ ᱠᱚ ᱥᱟᱹᱛᱟ, ᱱᱚᱜᱼᱚᱭ ᱠᱚ ᱜᱮᱫ ᱵᱟᱲᱟ ᱟᱠᱟᱫ ᱛᱟᱞᱮᱭᱟ᱾ ᱚᱱᱟ ᱫᱚ ᱛᱮᱦᱮᱧ ᱫᱚ ᱢᱟᱱᱮ ᱯᱮ ᱟᱲᱟᱜ ᱠᱚ ᱩᱛᱩ ᱟᱠᱟᱫ ᱛᱟᱞᱮᱭᱟ᱾ ᱟᱹᱰᱤ ᱤᱱᱴᱟᱨᱮᱥᱴᱤᱝ ᱱᱚᱰᱮ ᱢᱟᱱᱮ ᱚᱠᱚᱭ ᱠᱚ ᱱᱚᱝᱠᱟᱱᱟᱜ ᱱᱚᱞᱮᱡᱽ ᱯᱮ ᱠᱟᱹᱢᱤ ᱵᱟᱲᱟ ᱠᱟᱜᱼᱟ ᱵᱟᱦᱨᱮ ᱫᱤᱥᱚᱢ ᱨᱮ, ᱢᱟ ᱠᱚᱢᱮᱱᱴ ᱠᱟᱛᱮ ᱵᱟᱲᱟᱭ ᱦᱚᱪᱚᱧ ᱯᱮ᱾